ᱚᱱᱟ ᱫᱩᱲᱩᱵ ᱨᱮ ᱞᱟᱹᱭ ᱟᱹᱠᱤᱱ ᱵᱤᱱ, ᱯᱟᱨᱴ 1, ᱯᱟᱨᱴ 2 ᱠᱮᱜᱼᱟᱭ, ᱯᱟᱨᱴ 3 ᱟᱞᱚᱭ ᱥᱮᱴᱮᱨ ᱢᱟ᱾ ᱵᱩᱡᱷᱟᱹᱣ ᱥᱮ? ᱯᱟᱨᱴ 1, ᱯᱟᱨᱴ 2 ᱠᱟᱜᱼᱟᱭ ᱵᱷᱤᱰᱤᱭᱳ, ᱯᱟᱨᱴ 3 ᱛᱮᱫ ᱟᱞᱚᱭ 3 ᱢᱟ᱾ ᱟᱨ 3 ᱥᱮᱴᱮᱨᱚᱜ ᱢᱟᱲᱟᱝ ᱨᱮ ᱟᱹᱛᱩ ᱨᱮ ᱛᱚᱯᱟᱜ ᱯᱮ᱾ ᱩᱯᱨᱩᱢ? ᱭᱟ, ᱩᱯᱨᱩᱢ ᱢᱟ ᱩᱯᱨᱩᱢ ᱜᱮ ᱵᱟᱹᱵᱩ, ᱟᱯᱮ ᱢᱤᱰᱤᱭᱟ ᱵᱟᱞᱟ ᱟᱨᱦᱚᱸ ᱯᱮ ᱨᱳᱥᱴ ᱤᱧᱟ, ᱮᱢᱟᱱᱤᱧᱟ ᱯᱮ, ᱢᱮᱱᱟ ᱯᱮ ᱱᱩᱭ ᱴᱷᱮᱲᱮ ᱨᱟᱯᱟᱜ, ᱚᱱᱠᱟ ᱠᱚ ᱯᱟᱞᱮ ᱯᱮ ᱨᱳᱥᱴ ᱤᱧᱟ᱾ ᱵᱟᱝ, ᱵᱟᱝ, ᱵᱟᱝ᱾ ᱵᱟᱯᱮ ᱨᱳᱥᱴ ᱤᱧᱟ? ᱵᱟᱝ, ᱵᱟᱝ, ᱟᱵᱤᱱᱟᱜ ᱩᱯᱨᱩᱢ᱾ ᱟᱨ ᱛᱟᱞᱟ ᱠᱟᱹᱴᱩᱵ ᱠᱚᱠᱚ ᱫᱮᱠᱷᱟᱣ ᱠᱟᱱᱟ᱾ ᱵᱟᱝ᱾ ᱟᱫᱚ ᱵᱚᱛᱚᱨ ᱜᱮ ᱟᱯᱮ ᱢᱤᱰᱤᱭᱟ ᱫᱚ ᱟᱹᱰᱤ ᱡᱳᱨᱤᱧ ᱵᱚᱛᱚᱨ ᱟᱯᱮᱭᱟ᱾ ᱛᱚ ᱡᱟᱦᱟᱸ ᱜᱮ ᱛᱮᱦᱮᱧ ᱟᱞᱮ ᱫᱷᱚᱱᱪᱤᱛᱨᱤ ᱠᱷᱚᱱ ᱞᱮ, ᱟᱹᱞᱤᱧ ᱫᱷᱚᱱᱪᱤᱛᱨᱤ ᱢᱟᱹᱡᱷᱤ ᱠᱟᱱᱟᱞᱤᱧ᱾ ᱟᱫᱚ ᱦᱮᱡ ᱞᱮᱱᱟᱞᱮ, ᱥᱚᱨᱚᱛ ᱠᱷᱚᱱ ᱞᱮ ᱦᱮᱡ ᱞᱮᱱᱟ, ᱯᱨᱟᱭ 180 ᱠᱤᱞᱳᱢᱤᱴᱟᱨ ᱡᱷᱟᱹᱞ ᱞᱮ ᱦᱮᱡ ᱟᱠᱟᱱᱟ, ᱜᱮᱸᱰᱟ ᱯᱩᱠᱷᱨᱤ᱾ ᱛᱤᱱᱟᱹᱜ ᱦᱚᱲ ᱯᱮ ᱦᱮᱡ ᱟᱠᱟᱱᱟ? ᱟᱞᱮ ᱟᱴ ᱡᱚᱱ ᱞᱮ ᱦᱮᱡ ᱟᱠᱟᱱᱟ, ᱟᱴ ᱡᱚᱱ᱾ ᱟᱨᱦᱚᱸ ᱢᱤᱫᱴᱤᱡ ᱠᱚᱲᱟ ᱥᱟᱭᱠᱮᱞ ᱛᱮ ᱦᱤᱡᱩᱜ ᱠᱟᱱᱟᱭ, ᱩᱱᱤ ᱠᱚᱲᱟ ᱫᱚ ᱵᱟᱭ ᱥᱮᱴᱮᱨ ᱫᱟᱲᱮ ᱟᱠᱟᱣᱫᱟ ᱱᱤᱛ ᱦᱚᱸ, ᱡᱮ ᱯᱚᱨᱮ ᱜᱟᱹᱰᱤ ᱨᱮ ᱵᱟᱞᱮ ᱥᱟᱵ ᱞᱮᱱᱟ᱾ ᱛᱚ ᱜᱮᱸᱰᱟ ᱯᱩᱠᱷᱨᱤ ᱟᱹᱛᱩ ᱨᱮᱭᱟᱜ ᱛᱮᱦᱮᱧ ᱫᱚᱨᱵᱟᱨ ᱦᱩᱭᱮᱱᱟ, ᱱᱤᱛ ᱠᱚ ᱠᱚᱲᱟ ᱠᱚ ᱡᱮᱢᱚᱱ ᱛᱟᱵᱚ ᱥᱟᱶᱛᱟ ᱱᱚᱝᱠᱟᱜᱼᱟ, ᱵᱤᱱ ᱪᱷᱤᱱᱚᱜ ᱠᱟᱱᱟ, ᱟᱞᱚᱯᱮ ᱠᱟᱹᱢᱤᱭᱟ ᱛᱟᱵᱚ ᱱᱤᱛᱚᱜ ᱡᱮᱱᱟᱨᱮᱥᱚᱱ ᱠᱚᱲᱟ ᱠᱚ᱾ ᱚᱱᱟ ᱤᱧᱟᱹᱜ ᱢᱟᱹᱡᱷᱤ ᱯᱟᱦᱴᱟ ᱠᱷᱚᱱ ᱚᱱᱟᱧ ᱢᱮᱱᱟ᱾ ᱦᱚᱸ, ᱢᱮᱱᱠᱷᱟᱱ ᱜᱚᱢᱠᱮ ᱱᱚᱰᱮ ᱧᱮᱞᱚᱜ ᱠᱟᱱᱟ ᱡᱟᱦᱟᱸ ᱛᱤᱱᱟᱹᱜ ᱱᱩᱠᱩ ᱡᱩᱣᱟᱹᱱ ᱠᱚ ᱱᱤᱛᱚᱜ ᱮᱴᱟᱜ ᱮᱴᱟᱜ ᱜᱟᱛᱟᱠ ᱨᱮᱱᱟᱜ ᱩᱱᱠᱩ ᱠᱚ ᱟᱯᱱᱟᱨᱮᱫ, ᱚᱱᱟ ᱤᱫᱤ ᱠᱟᱛᱮ ᱪᱮᱫ ᱢᱮᱥᱮᱡᱽ ᱮᱢ ᱵᱟᱝᱟ, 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 ᱡᱟᱦᱟᱸ ᱦᱩᱭᱮᱱᱟ ᱵᱟᱹᱵᱩ, ᱠᱟᱹᱢᱤ ᱠᱮᱜᱼᱟ ᱯᱮ, ᱮᱢᱟᱱ ᱠᱮᱜᱼᱟ ᱵᱚ, ᱟᱵᱚᱣᱟᱜ ᱚᱱᱟ ᱫᱚ ᱮᱴᱟᱜᱟᱜ ᱫᱚ ᱛᱤᱥ ᱦᱚᱸ ᱵᱟᱝᱟ᱾ ᱤᱧ ᱢᱮᱥᱮᱡᱽ ᱢᱟᱫᱽᱫᱷᱚᱢ ᱛᱮ ᱡᱚᱛᱚ ᱠᱚᱲᱟ ᱠᱩᱲᱤ ᱠᱚᱧ ᱢᱮᱛᱟ ᱠᱚᱣᱟ, ᱵᱟᱹᱜᱤᱭᱟᱵᱚ ᱜᱚᱬᱮᱥ ᱯᱩᱡᱟ, ᱵᱟᱹᱜᱤᱭᱟᱵᱚ ᱥᱚᱨᱚᱥᱚᱛᱤ ᱯᱩᱡᱟ, ᱵᱟᱹᱜᱤᱭᱟᱵᱚ ᱨᱟᱹᱠᱷᱤ ᱛᱚᱞ, ᱟᱨ ᱡᱟᱦᱟᱸ ᱜᱮ ᱢᱮᱱᱟᱜ, ᱡᱮᱢᱛᱤ ᱵᱚᱸᱜᱟ ᱵᱩᱨᱩ ᱠᱟᱛᱷᱟ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱟᱯᱮ ᱢᱤᱰᱤᱭᱟ ᱢᱟᱫᱽᱫᱷᱚᱢ ᱛᱤᱧ ᱞᱟᱹᱭ ᱟᱯᱮ ᱠᱟᱱᱟ, ᱟᱯᱮ ᱫᱚ ᱱᱚᱣᱟ ᱫᱚ ᱵᱟᱝ ᱠᱟᱱᱟ᱾ ᱦᱚᱸ, ᱢᱮᱱᱠᱷᱟᱱ ᱟᱯᱮ ᱥᱟᱱᱛᱟᱲ ᱜᱟᱛᱟᱠ ᱨᱮᱱᱟᱜ ᱡᱟᱦᱟᱸ ᱞᱮᱠᱟ ᱢᱮᱱᱟᱜᱼᱟ, ᱛᱚ ᱯᱩᱲᱥᱤ ᱨᱮᱯᱮ ᱜᱟᱯᱟᱞ ᱢᱟᱨᱟᱣᱟ, ᱤᱱᱟᱹ ᱯᱚᱨᱮ ᱯᱤᱲ ᱨᱮ, ᱤᱱᱟᱹ ᱯᱚᱨᱮ ᱫᱚ ᱦᱩᱭᱩᱜ ᱠᱟᱱᱟ ᱢᱩᱞᱩᱠ ᱨᱮ, ᱢᱩᱞᱩᱠ ᱯᱚᱨᱮ ᱫᱮᱥ, ᱤᱱᱟᱹ ᱯᱚᱨᱮ ᱫᱤᱥᱚᱢ᱾ ᱫᱤᱥᱚᱢ᱾ ᱚᱱᱠᱟ ᱞᱮᱠᱟᱱᱟᱜ ᱪᱮᱫ ᱟᱨ ᱢᱮᱱᱟᱜ ᱛᱟᱯᱮ ᱱᱚᱝᱠᱟᱱᱟᱜ ᱨᱟᱭ ᱡᱩᱫᱤ ᱵᱟᱝ ᱛᱚᱯᱟᱜᱚᱜ ᱛᱟᱯᱮ ᱢᱮᱱᱠᱷᱟᱱ ᱪᱮᱫ ᱨᱟᱭ ᱢᱮᱱᱟᱜ ᱛᱟᱯᱮᱭᱟ? ᱟᱞᱮ ᱥᱟᱱᱛᱟᱲ ᱥᱚᱢᱟᱡᱽ ᱨᱮ? ᱦᱳᱭ, ᱦᱳᱭ᱾ ᱚᱱᱟ ᱠᱷᱚᱱ ᱫᱚ ᱢᱟᱹᱡᱷᱤ ᱵᱟᱵᱟ ᱠᱟᱱᱟᱭ ᱡᱚᱛᱚ ᱠᱷᱚᱱ ᱢᱩᱠᱷᱤᱭᱟᱹ ᱫᱚ, ᱴᱚᱞᱟ ᱨᱤᱱᱤᱡ ᱢᱟᱹᱡᱷᱤ᱾ ᱚᱠᱚᱭ ᱢᱟᱹᱡᱷᱤ ᱵᱩᱠᱟᱹᱭ ᱜᱮᱫ ᱟᱠᱟᱫ, ᱚᱠᱚᱭ ᱢᱟᱹᱡᱷᱤ ᱵᱩᱠᱟᱹᱭ ᱛᱚᱯᱟ ᱠᱟᱜᱼᱟ, ᱩᱱᱤ ᱠᱟᱱᱟᱭ ᱢᱩᱠᱷᱤᱭᱟᱹ ᱫᱚ᱾ ᱡᱟᱦᱟᱸ ᱛᱤᱱ ᱢᱟᱨᱟᱝ ᱜᱮ ᱠᱳᱨᱴ ᱦᱟᱭ ᱠᱳᱨᱴ ᱚᱠᱚᱭᱟᱜ ᱵᱟᱭ ᱟᱸᱡᱚᱢᱚᱜᱼᱟ, ᱠᱤᱱᱛᱩ ᱚᱱᱟ ᱪᱮᱛᱟᱱ ᱚᱱᱟ ᱪᱟᱞᱟᱜᱼᱟ ᱫᱚᱨᱵᱟᱨ᱾ ᱠᱤᱱᱛᱩ ᱢᱤᱫᱴᱤᱡ ᱢᱟᱹᱡᱷᱤ ᱤᱪᱪᱷᱟᱹᱭᱟᱭ, ᱢᱤᱫᱴᱤᱡ ᱦᱚᱯᱚᱱ ᱞᱩᱛᱩᱨ ᱨᱮ ᱯᱮᱴᱮᱨ ᱫᱟᱲᱮᱭᱟᱭᱟ, ᱮ ᱵᱟᱹᱭ ᱪᱷᱩᱛ ᱪᱷᱟᱹᱴᱭᱟᱹᱨ ᱨᱮᱭᱟᱜ ᱞᱮ ᱵᱟᱝᱟ, ᱜᱚᱜᱚᱡ ᱦᱚᱲ ᱫᱚ ᱞᱮ ᱵᱟᱝᱟ, ᱢᱟ ᱟᱢ ᱛᱮᱢ ᱛᱚᱯᱟᱭᱮ ᱠᱟᱱᱟ ᱥᱮ, ᱱᱚᱝᱠᱟᱱᱟᱜ ᱛᱟᱞᱮ ᱟᱞᱮᱭᱟᱜ ᱢᱮᱱᱟᱜᱼᱟ ᱨᱟᱭ, ᱢᱤᱫ ᱦᱚᱲ ᱡᱩᱫᱤ ᱠᱟᱛᱷᱟ ᱵᱟᱭ ᱱᱚᱣᱟ ᱠᱚ ᱤᱫᱤ ᱠᱟᱛᱮ ᱫᱤᱥᱚᱢ ᱦᱚᱲ ᱴᱷᱮᱱ ᱪᱮᱫ ᱥᱟᱸᱫᱮᱥ ᱮᱢ ᱥᱟᱱᱟᱭᱮᱫ ᱵᱤᱱᱟ? ᱥᱚᱸᱫᱮᱥ ᱫᱚ ᱟᱹᱰᱤ ᱵᱚᱛᱚᱨᱟᱱ ᱠᱟᱛᱷᱟ ᱠᱟᱱᱟ᱾ ᱱᱚᱝᱠᱟ ᱵᱷᱩᱞ ᱵᱚ ᱠᱟᱹᱢᱤ ᱠᱷᱟᱱ ᱫᱚ ᱟᱵᱚ ᱢᱟᱹᱡᱷᱤ ᱠᱚᱣᱟᱜ ᱠᱟᱛᱷᱟ ᱵᱚ ᱫᱚᱱ ᱯᱟᱨᱚᱢᱟ, ᱢᱟᱹᱡᱷᱤ ᱫᱚ ᱧᱮᱞ ᱵᱤᱱ, ᱢᱤᱫᱴᱤᱡ ᱡᱤᱱᱤᱥ ᱦᱚᱸ ᱥᱮᱸᱜᱮᱞ ᱛᱮᱦᱚᱸ ᱵᱟᱠᱚ ᱞᱚᱜᱼᱟ, ᱫᱟᱜ ᱛᱮᱦᱚᱸ ᱵᱟᱠᱚ ᱞᱚᱦᱚᱫᱚᱜᱼᱟ᱾ ᱟᱨ ᱢᱟᱹᱡᱷᱤ ᱫᱚ ᱢᱟᱹᱡᱷᱤ ᱞᱮᱠᱟᱜᱮ, ᱢᱟᱹᱡᱷᱤ ᱫᱚ ᱛᱤᱥ ᱦᱚᱸ ᱵᱟᱠᱚ ᱦᱟᱨᱟᱜᱼᱟ᱾ ᱢᱤᱫ ᱫᱤᱱ ᱦᱤᱞᱳᱜ ᱡᱩᱫᱤ ᱢᱟᱹᱡᱷᱤ ᱛᱮᱦᱮᱧ ᱵᱟᱭ ᱜᱚᱲᱟᱜᱼᱟ, 5 ᱥᱮᱨᱢᱟ ᱯᱚᱨᱮ ᱛᱟᱭ ᱢᱟᱹᱡᱷᱤᱭᱟᱜ ᱠᱟᱛᱷᱟ ᱜᱚᱲᱟᱜᱼᱟ᱾ ᱱᱚᱣᱟ ᱦᱩᱭᱩᱜ ᱠᱟᱱᱟ, ᱟᱹᱞᱤᱧ ᱞᱤᱧ ᱚᱱᱩᱵᱷᱚᱵ ᱟᱠᱟᱫᱼᱟ᱾ ᱮᱱᱠᱷᱟᱱ ᱟᱹᱰᱤ ᱟᱭᱢᱟ ᱥᱟᱨᱦᱟᱣ᱾ ᱟᱨ ᱨᱳᱥᱴ ᱟᱞᱚᱯᱮ ᱨᱳᱥᱴᱤᱧᱟ ᱡᱮ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱦᱩᱭᱩᱜ ᱠᱟᱱᱟ ᱢᱟ ᱱᱟᱨᱟᱭᱚᱱ ᱠᱤᱥᱠᱩ, ᱵᱟᱞᱮᱥᱚᱨ ᱡᱤᱞᱟ, ᱵᱚᱥᱛᱟ ᱵᱞᱚᱠ, ᱵᱚᱭᱦᱟ ᱠᱚ, ᱟᱹᱛᱩ ᱪᱚᱠᱨᱚᱵᱚᱨᱛᱤ ᱥᱚᱨᱤᱥᱟ᱾ ᱟᱹᱠᱤᱱᱟᱜ ᱛᱤ ᱠᱷᱚᱱ, ᱚᱠᱟ ᱜᱟᱶᱛᱟ ᱠᱷᱚᱱᱟᱜ ᱵᱤᱱ? ᱟᱹᱞᱤᱧ ᱫᱚ ᱛᱤᱞᱠᱟᱹ ᱦᱩᱞ ᱞᱤᱰᱟᱨᱥ ᱜᱟᱶᱛᱟ ᱠᱷᱚᱱ ᱞᱤᱧ ᱦᱮᱡ ᱟᱠᱟᱱᱟ᱾ ᱟᱯᱮ ᱦᱚᱸ ᱛᱮᱦᱮᱧ ᱦᱤᱡᱩᱜ ᱯᱮ᱾ ᱚᱠᱟ ᱥᱟᱱᱛᱟᱞᱤ ᱵᱨᱳ ᱦᱚᱨᱤᱥᱚᱝᱠᱚᱨ ᱴᱩᱰᱩ ᱛᱟᱹᱠᱤᱱ ᱚᱠᱟ ᱠᱤᱱ ᱵᱷᱟᱭᱨᱟᱞ ᱞᱮᱜᱼᱟ, ᱥᱟᱶᱛᱟ ᱨᱮ ᱢᱟᱹᱡᱷᱤ ᱢᱟᱯᱟᱧᱡᱤ ᱠᱚ ᱥᱟᱶᱛᱮ ᱥᱟᱶᱛᱟ ᱥᱩᱥᱟᱹᱨᱤᱭᱟᱹ ᱠᱚ ᱪᱮᱫ ᱞᱮᱠᱟ ᱵᱟᱹᱲᱤᱡ ᱵᱟᱠᱲᱮ ᱥᱤᱲᱤᱡ ᱠᱤᱱ ᱨᱚᱲ ᱞᱮᱫ ᱠᱚᱣᱟ, ᱚᱱᱟ ᱤᱫᱤ ᱠᱟᱛᱮ ᱛᱮᱦᱮᱧ ᱟᱵᱚ ᱛᱤᱞᱠᱟᱹ ᱦᱩᱞ ᱞᱤᱰᱟᱨᱥ ᱨᱤᱱᱤᱡ ᱢᱤᱫ ᱠᱟᱹᱢᱤᱭᱟᱹ ᱨᱚᱵᱤᱱᱫᱨᱚ ᱢᱟᱱᱰᱤ ᱜᱚᱢᱠᱮ ᱛᱤᱠᱤᱱ, ᱨᱚᱵᱤᱱᱫᱨᱚ ᱴᱩᱰᱩ᱾ ᱨᱚᱵᱤᱱᱫᱨᱚ ᱴᱩᱰᱩ ᱜᱚᱢᱠᱮ ᱛᱤᱠᱤᱱ ᱩᱱᱠᱤᱱ ᱠᱷᱩᱵ ᱪᱷᱩᱴᱟᱹᱣ ᱠᱟᱛᱮ ᱱᱚᱰᱮᱱᱤᱡ ᱢᱟᱹᱡᱷᱤ ᱵᱟᱵᱟ ᱥᱟᱞᱟᱜ ᱯᱷᱳᱱ ᱛᱮ ᱜᱟᱞᱢᱟᱨᱟᱣ ᱠᱟᱛᱮ ᱛᱮᱦᱮᱧᱟᱜ ᱫᱩᱯᱲᱩᱵ ᱫᱚ ᱩᱱᱠᱤᱱᱟᱜ ᱢᱟᱫᱽᱫᱷᱚᱢ ᱛᱮ᱾ ᱦᱳᱭ, ᱛᱮᱦᱮᱧᱟᱜ ᱱᱚᱣᱟ ᱫᱩᱯᱲᱩᱵ ᱫᱚ ᱠᱩᱥᱤᱭᱟᱜᱼᱟ ᱥᱮ ᱵᱟᱝ, ᱠᱟᱹᱴᱤᱡ ᱵᱤᱱ ᱞᱟᱹᱭ ᱧᱚᱜᱟ? ᱫᱩᱯᱲᱩᱵ ᱫᱚ ᱟᱹᱰᱤ ᱞᱮ ᱠᱩᱥᱤᱭᱟᱜᱼᱟ, ᱟᱹᱰᱤ ᱱᱟᱯᱟᱭ ᱛᱮ, ᱟᱹᱰᱤ ᱪᱚᱨᱚᱠ ᱥᱟᱺᱦᱤᱡ ᱜᱮ ᱜᱟᱞᱢᱟᱨᱟᱣ ᱦᱩᱭᱱᱟ᱾ ᱚᱱᱟ ᱛᱟᱞᱟᱨᱮ ᱱᱚᱰᱮᱱ ᱠᱤᱱ ᱢᱟᱹᱡᱷᱤ ᱵᱟᱵᱟ ᱜᱚᱢᱠᱮ ᱛᱟᱹᱠᱤᱱ ᱩᱱᱠᱤᱱ 7 ᱢᱟᱦᱟ ᱚᱠᱛᱚ ᱠᱤᱱ ᱦᱟᱛᱟᱣ ᱠᱮᱜᱼᱟ᱾ 7 ᱢᱟᱦᱟ ᱵᱷᱤᱛᱤᱨ ᱨᱮ᱾ 7 ᱢᱟᱦᱟ ᱵᱷᱤᱛᱤᱨ ᱨᱮ ᱡᱩᱫᱤ ᱵᱟᱝ ᱤᱭᱟᱹᱜᱼᱟ, ᱢᱮᱱᱠᱷᱟᱱ ᱫᱚ, ᱢᱟᱱᱮ, ᱤᱭᱟᱹᱜᱼᱟ, ᱢᱮᱱᱠᱷᱟᱱ ᱪᱮᱫ ᱪᱤᱠᱟᱹᱜᱼᱟ ᱢᱟᱲᱟᱝ ᱥᱮᱱ? ᱢᱟᱲᱟᱝ ᱥᱮᱱ? ᱪᱮᱫ ᱞᱮᱠᱟᱱᱟᱜ ᱠᱟᱹᱢᱤ ᱦᱚᱨᱟ ᱯᱮ ᱤᱫᱤᱭᱟ, ᱠᱟᱹᱴᱤᱡ ᱵᱤᱱ ᱞᱟᱹᱭᱟ? ᱟᱫᱚ ᱱᱚᱜᱼᱚᱭ ᱡᱮ ᱟᱹᱰᱤ ᱢᱟᱨᱟᱝ ᱜᱟᱶᱛᱟ ᱢᱮᱱᱟᱜ ᱠᱚᱣᱟ, ᱜᱟᱶᱛᱟ ᱨᱤᱱ ᱢᱩᱠᱷᱤᱭᱟᱹ ᱠᱚ ᱯᱷᱳᱱ ᱯᱷᱟᱱ ᱛᱮ ᱜᱟᱞᱢᱟᱨᱟᱣ ᱠᱟᱛᱮ, ᱵᱟᱝᱠᱷᱟᱱ ᱢᱤᱫᱴᱮᱱ ᱫᱩᱲᱩᱵ ᱡᱟᱣᱨᱟ ᱠᱟᱛᱮ ᱚᱠᱟ ᱞᱮᱠᱟᱱᱟᱜ ᱵᱷᱟᱹᱜᱤᱜᱼᱟ, ᱚᱱᱠᱟᱱᱟᱜ ᱠᱟᱹᱢᱤ ᱦᱚᱨᱟ ᱞᱮ ᱦᱟᱛᱟᱣᱟ᱾ ᱪᱮᱫ ᱞᱟᱹᱭᱟᱵᱤᱱ ᱱᱚᱣᱟ ᱨᱟᱠᱷᱤ ᱯᱩᱨᱱᱤᱢᱟ ᱤᱫᱤ ᱠᱟᱛᱮ ᱫᱤᱥᱚᱢ ᱦᱚᱲ ᱴᱷᱮᱱ? ᱨᱟᱠᱷᱤ ᱯᱩᱨᱱᱤᱢᱟ ᱱᱚᱰᱮ ᱜᱟᱞᱢᱟᱨᱟᱣ ᱛᱮ ᱚᱠᱟ ᱵᱟᱲᱟᱭᱮᱱᱟ, ᱟᱹᱞᱤᱧ ᱚᱠᱟ ᱞᱤᱧ ᱵᱟᱲᱟᱭᱟ, ᱟᱸᱡᱚᱢ ᱟᱠᱟᱫ ᱞᱤᱧ ᱵᱟᱵᱟ ᱛᱟᱠᱚ ᱴᱷᱮᱱ ᱠᱷᱚᱱᱟᱜ, ᱟᱭᱳ ᱛᱟᱠᱚ ᱴᱷᱮᱱ ᱠᱷᱚᱱᱟᱜ, ᱜᱚᱲᱚᱢ ᱵᱩᱰᱷᱤ ᱜᱚᱲᱚᱢ ᱦᱟᱲᱟᱢ ᱛᱟᱠᱚ ᱴᱷᱮᱱ ᱠᱷᱚᱱᱟᱜ, ᱨᱟᱹᱠᱷᱤ ᱛᱚᱞ ᱫᱚ ᱟᱵᱚ ᱥᱟᱶᱛᱟ ᱨᱮᱭᱟᱜ ᱫᱚ ᱵᱟᱝ ᱠᱟᱱᱟ᱾ ᱟᱵᱚ ᱥᱟᱶᱛᱟ ᱨᱮᱭᱟᱜ ᱫᱚ ᱜᱚᱢᱦᱟ ᱯᱚᱨᱚᱵᱽ, ᱵᱟᱝᱠᱷᱟᱱ ᱚᱠᱟ ᱵᱚᱱ ᱞᱟᱹᱭᱮᱜᱼᱟ ᱦᱟᱹᱨᱭᱟᱹᱲ ᱥᱤᱢ ᱡᱚᱢ, ᱱᱚᱜᱼᱚ ᱱᱚᱣᱟ ᱠᱟᱱᱟ ᱟᱵᱚᱣᱟᱜ ᱥᱟᱶᱛᱟ ᱨᱮᱭᱟᱜ ᱫᱚ᱾ ᱛᱮᱦᱮᱧ ᱟᱵᱚᱨᱤᱱ ᱢᱟᱹᱭ ᱠᱚ, ᱵᱟᱹᱵᱩ ᱠᱚ, ᱵᱤᱴᱤ ᱠᱚ ᱮᱴᱟᱜ ᱥᱟᱶᱛᱟ ᱨᱮᱭᱟᱜ ᱧᱮᱞᱛᱮ ᱛᱮᱦᱮᱧ ᱟᱵᱚ ᱥᱟᱶᱛᱟ ᱨᱮᱠᱚ ᱥᱟᱢᱵᱟᱣ ᱟᱵᱚᱱ ᱠᱟᱱᱟ᱾ ᱛᱮᱦᱮᱧ ᱱᱚᱣᱟ ᱠᱷᱟᱹᱞᱤ ᱨᱟᱹᱠᱷᱤ ᱫᱚ ᱪᱮᱫᱟᱜ? ᱜᱚᱬᱮᱥ ᱯᱩᱡᱟᱹ ᱦᱩᱭᱩᱜ, ᱥᱚᱨᱚᱥᱚᱛᱤ ᱯᱩᱡᱟᱹ ᱦᱩᱭᱩᱜ, ᱫᱩᱨᱜᱟᱹ ᱯᱩᱡᱟᱹ ᱦᱩᱭᱩᱜ, ᱢᱚᱱᱫᱤᱨ ᱛᱮ ᱪᱟᱞᱟᱜ, ᱱᱚᱜᱼᱚ ᱱᱟ ᱠᱚᱫᱚ ᱟᱵᱚᱣᱟᱜ ᱥᱟᱶᱛᱟ ᱨᱮᱭᱟᱜ ᱫᱚ ᱵᱟᱝ ᱠᱟᱱᱟ᱾ ᱛᱮᱦᱮᱧ ᱟᱵᱚ ᱱᱚᱣᱟ ᱠᱚ ᱪᱮᱫ ᱠᱷᱟᱹᱛᱤᱨ ᱵᱚᱱ ᱵᱟᱨᱚᱱᱮᱜᱼᱟ ᱟᱵᱚ? ᱛᱮᱦᱮᱧ ᱡᱩᱫᱤ ᱱᱚᱣᱟ ᱠᱚ ᱟᱵᱚ ᱥᱟᱶᱛᱟ ᱛᱟᱞᱟ ᱨᱮᱵᱚᱱ ᱜᱚᱦᱚᱲ ᱟᱹᱜᱩ ᱡᱚᱝᱟ, ᱦᱟᱯᱮᱱ ᱫᱤᱱ ᱨᱮ ᱟᱵᱚ ᱫᱚ ᱥᱟᱱᱛᱟᱲ ᱠᱟᱱᱟ ᱵᱚᱱ ᱢᱮᱱᱛᱮ ᱫᱚᱵᱚᱱ ᱟᱫ ᱩᱛᱟᱹᱨᱚᱜᱼᱟ᱾ ᱟᱭᱢᱟ ᱥᱟᱨᱦᱟᱣ᱾ ᱟᱵᱚᱣᱟᱜ ᱟᱭᱰᱮᱱᱴᱤᱴᱤ ᱵᱟ ᱯᱚᱨᱤᱪᱚᱭ ᱟᱫ ᱩᱛᱟᱹᱨᱚᱜᱼᱟ᱾ ᱛᱮᱦᱮᱧ ᱟᱵᱚ ᱚᱠᱟ ᱟᱵᱚᱣᱟᱜ ᱨᱩᱰᱷᱤ ᱯᱨᱚᱛᱷᱟ ᱤᱫᱤ ᱠᱟᱛᱮ ᱢᱮᱱᱟᱜ ᱛᱟᱵᱚᱱᱟ, ᱚᱱᱟ ᱠᱷᱚᱱ ᱵᱚᱱ ᱟᱫᱚᱜᱼᱟ᱾ ᱛᱮᱦᱮᱧ ᱞᱮᱠᱷᱟ ᱡᱚᱠᱷᱟ ᱨᱮᱦᱚᱸ ᱟᱵᱚ ᱫᱚ ᱡᱷᱚᱛᱚ ᱮᱴᱟᱜ ᱜᱟᱛᱟᱠ ᱨᱮᱱ ᱠᱟᱱᱟ ᱵᱚᱱ ᱢᱮᱱᱛᱮ ᱵᱚᱱ ᱞᱟᱹᱭᱚᱜᱼᱟ᱾ ᱟᱵᱚ ᱱᱚᱰᱮ ᱵᱚᱱ ᱩᱭᱦᱟᱹᱨ ᱵᱚᱱ ᱫᱚᱦᱚᱭᱟ, ᱪᱮᱫ ᱞᱮᱠᱟ ᱦᱤᱱᱫᱩ ᱠᱚ ᱢᱚᱱᱫᱤᱨ ᱠᱚ ᱪᱟᱞᱟᱜ ᱠᱟᱱᱟ, ᱟᱨ ᱠᱷᱨᱤᱥᱴᱟᱱ ᱠᱚ ᱜᱤᱨᱡᱟᱹ ᱠᱚ ᱪᱟᱞᱟᱜ ᱠᱟᱱᱟ, ᱢᱩᱥᱞᱤᱢ ᱠᱚ ᱢᱟᱱᱮ ᱢᱚᱥᱡᱤᱫ ᱠᱚ ᱪᱟᱞᱟᱜ ᱠᱟᱱᱟ, ᱚᱱᱠᱟᱜᱮ ᱟᱵᱚ ᱫᱚ ᱥᱟᱱᱛᱟᱲ ᱠᱟᱱᱟ ᱵᱚᱱ, ᱠᱷᱮᱨᱣᱟᱲ ᱠᱟᱱᱟ ᱵᱚᱱ, ᱟᱵᱚ ᱫᱚ ᱵᱚᱸᱜᱟ ᱛᱷᱟᱱ ᱡᱟᱦᱮᱨ ᱜᱟᱲ ᱠᱟᱱ ᱛᱟᱵᱚᱱᱟ, ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱯᱚᱨᱤᱪᱚᱭ᱾ ᱚᱱᱟᱛᱮ ᱟᱵᱚ ᱱᱮᱛᱟᱨ ᱨᱤᱱ ᱡᱩᱣᱟᱹᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱱᱚᱣᱟ ᱵᱷᱤᱰᱤᱭᱳ ᱛᱟᱞᱟᱛᱤᱧ ᱱᱮᱦᱚᱨ ᱟᱠᱚ ᱠᱟᱱᱟ᱾ ᱦᱮᱸ, ᱤᱧᱟᱹᱜ ᱧᱩᱛᱩᱢ ᱫᱚ ᱰᱚᱠᱴᱚᱨ ᱡᱚᱛᱤᱱᱫᱨᱚᱱᱟᱛᱷ ᱵᱮᱥᱨᱟ᱾ ᱟᱵᱚ ᱱᱚᱰᱮ ᱡᱟᱦᱟᱸ ᱵᱟᱨᱤᱯᱟᱫᱟ ᱨᱮ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽᱫᱮᱵᱽ ᱤᱭᱩᱱᱤᱵᱷᱟᱨᱥᱤᱴᱤ ᱡᱟᱦᱟᱸ ᱢᱮᱱᱟᱜᱼᱟ, ᱚᱸᱰᱮ ᱥᱟᱱᱛᱟᱞᱤ ᱰᱤᱯᱟᱨᱴᱢᱮᱱᱴ ᱨᱮ ᱮᱥᱤᱥᱴᱮᱱᱴ ᱯᱨᱚᱯᱷᱮᱥᱚᱨ᱾ ᱜᱚᱢᱠᱮ, ᱱᱚᱣᱟ ᱥᱚᱢᱟᱡᱽ ᱡᱟᱦᱟᱸ ᱱᱚᱰᱮ ᱠᱚ ᱡᱟᱣᱨᱟ ᱞᱮᱱᱟ, ᱛᱚ ᱱᱚᱣᱟ ᱨᱮ ᱥᱚᱢᱟᱫᱷᱟᱱ ᱞᱮᱠᱟ ᱵᱟᱭ ᱧᱮᱞᱚᱜ ᱠᱟᱱᱟ, ᱪᱮᱫ ᱞᱮᱠᱟ ᱞᱮᱠᱷᱟᱱ ᱥᱚᱢᱟᱫᱷᱟᱱᱚᱜᱼᱟ, ᱠᱟᱹᱴᱤᱡ ᱵᱤᱱ ᱞᱟᱹᱭ ᱧᱚᱜᱟ? ᱴᱷᱤᱠᱟ, ᱡᱟᱦᱟᱸ ᱵᱷᱤᱰᱤᱭᱳ ᱨᱮ ᱥᱮ ᱡᱟᱦᱟᱸ ᱢᱟᱹᱡᱷᱤ ᱵᱟᱵᱟ ᱱᱚᱰᱮᱱᱤᱡ ᱮ ᱟᱲᱟᱜ ᱞᱮᱜᱼᱟ, ᱚᱱᱟ ᱠᱚ ᱤᱫᱤ ᱠᱟᱛᱮᱫ ᱜᱮ ᱥᱮᱴᱮᱨ ᱦᱩᱭ ᱞᱮᱱᱟ᱾ ᱟᱨ ᱱᱚᱣᱟ ᱨᱮ ᱡᱟᱦᱟᱸ ᱟᱵᱚ ᱠᱚ ᱥᱮ ᱡᱟᱦᱟᱸᱭ ᱢᱟᱹᱡᱷᱤ ᱠᱚᱠᱚ ᱥᱮᱴᱮᱨ ᱞᱮᱱᱟ, ᱱᱚᱣᱟ ᱡᱟᱦᱟᱸᱭ ᱵᱟᱨ ᱦᱚᱲ ᱵᱷᱤᱛᱤᱨ, ᱟᱹᱠᱤᱱ ᱵᱷᱤᱛᱤᱨ ᱨᱮ ᱡᱟᱦᱟᱸ ᱨᱮᱯᱮᱡ ᱨᱟᱯᱟᱪᱟᱜ ᱛᱟᱹᱠᱤᱱ ᱛᱟᱦᱮᱸ ᱞᱮᱱᱟ, ᱢᱮᱱᱠᱷᱟᱱ ᱱᱩᱠᱤᱱ ᱵᱟᱱᱟ ᱦᱚᱲ ᱠᱟᱹᱴᱤᱡ ᱟᱵᱚᱣᱟᱜ ᱥᱟᱶᱛᱟ ᱥᱮ ᱢᱟᱹᱡᱷᱤ ᱠᱚ ᱪᱮᱛᱟᱱ ᱥᱮ ᱥᱩᱥᱟᱹᱨᱤᱭᱟᱹ ᱠᱚ ᱪᱮᱛᱟᱱ ᱨᱮ ᱡᱟᱦᱟᱸ ᱠᱟᱛᱷᱟ ᱠᱟᱹᱴᱤᱡ ᱵᱟᱹᱲᱛᱤ ᱠᱤᱱ ᱨᱚᱲ ᱠᱮᱜᱼᱟ, ᱚᱱᱟ ᱠᱷᱟᱹᱛᱤᱨ ᱛᱮᱜᱮ ᱛᱮᱦᱮᱧ ᱟᱵᱚ ᱵᱚ ᱥᱮᱴᱮᱨ ᱞᱮᱱᱟ᱾ ᱪᱮᱫᱟᱜ ᱥᱮ ᱥᱟᱶᱛᱟ ᱫᱚ ᱥᱮ ᱥᱩᱥᱟᱹᱨᱤᱭᱟᱹ ᱫᱚ ᱟᱵᱚ ᱢᱤᱢᱤᱫᱴᱟᱝ ᱦᱚᱲ ᱠᱟᱱᱟ ᱵᱚ᱾ ᱚᱸᱰᱮ ᱫᱚ ᱥᱩᱥᱟᱹᱨᱤᱭᱟᱹ ᱫᱚ ᱱᱩᱭ ᱦᱟᱹᱱᱤ ᱠᱟᱱᱟᱭ ᱥᱩᱥᱟᱹᱨᱤᱭᱟᱹ ᱥᱮ ᱱᱟᱹᱭ ᱠᱟᱱᱟᱭ ᱥᱩᱥᱟᱹᱨᱤᱭᱟᱹ ᱥᱮ ᱤᱧ ᱫᱚ ᱥᱩᱥᱟᱹᱨᱤᱭᱟᱹ ᱫᱚᱧ ᱵᱟᱝ ᱠᱟᱱᱟ, ᱚᱱᱠᱟᱱ ᱠᱟᱛᱷᱟ ᱫᱚ ᱱᱚᱰᱮ ᱨᱟᱠᱟᱵ ᱜᱮ ᱟᱞᱚ ᱨᱟᱠᱟᱵ ᱢᱟ᱾ ᱱᱚᱰᱮ ᱫᱚ ᱢᱤᱢᱤᱫᱴᱟᱝ ᱥᱩᱥᱟᱹᱨᱤᱭᱟᱹ ᱠᱟᱱᱟ ᱵᱚ᱾ ᱟᱨ ᱛᱮᱦᱮᱧ ᱡᱮ ᱱᱚᱰᱮ 400-500 ᱴᱤ ᱡᱟᱦᱟᱸ ᱛᱤᱱᱟᱹᱜ ᱜᱮ ᱱᱟᱦᱟᱜ ᱦᱚᱲ ᱠᱚ ᱥᱮᱴᱮᱨ ᱞᱮᱱ, ᱱᱩᱠᱩ ᱫᱚ ᱥᱟᱱᱟᱢ ᱥᱩᱥᱟᱹᱨᱤᱭᱟᱹ ᱠᱚ ᱛᱟᱦᱮᱸ ᱞᱮᱱᱟ᱾ ᱮᱠᱟᱞ ᱮᱠᱟᱞ ᱥᱟᱨ, ᱡᱟᱦᱟᱸ ᱞᱮᱠᱟ ᱱᱤᱛᱚᱜ ᱡᱟᱦᱟᱸ ᱛᱤᱱᱟᱹᱜ ᱟᱯᱮ ᱥᱩᱥᱟᱹᱨᱤᱭᱟᱹ ᱠᱚ, ᱱᱚᱣᱟ ᱜᱚᱵᱷᱢᱮᱱᱴ ᱯᱟᱦᱴᱟ ᱠᱷᱚᱱᱟᱜ ᱪᱮᱫ ᱜᱚᱲᱚ ᱠᱚᱯᱮ ᱧᱟᱢᱮᱫᱼᱟ ᱠᱤ, ᱚᱱᱟ ᱠᱷᱟᱹᱛᱤᱨ ᱟᱯᱮ ᱠᱚ ᱠᱷᱩᱵ ᱠᱚ ᱨᱳᱥᱴᱮᱫ ᱯᱮᱭᱟ? ᱪᱮᱫ ᱦᱚᱸ ᱜᱚᱲᱚ ᱵᱟᱝᱟ᱾ ᱤᱧ ᱢᱟᱧ ᱞᱟᱹᱭᱟ, ᱡᱟᱦᱟᱸᱭ ᱡᱩᱫᱤ ᱱᱩᱠᱩ ᱨᱳᱥᱴᱟᱨ ᱠᱚ ᱠᱟᱱᱟ ᱠᱚ, ᱡᱟᱦᱟᱸᱭ ᱯᱟᱨᱥᱚᱱᱟᱞ ᱠᱚ ᱨᱳᱥᱴ ᱠᱚᱢᱟ, ᱩᱱᱤ ᱨᱳᱥᱴ ᱫᱟᱲᱮᱭᱟᱭᱟᱭ, ᱚᱱᱟ ᱢᱟ ᱟᱡᱟᱜ, ᱚᱱᱟ ᱠᱷᱟᱹᱛᱤᱨ ᱜᱮ ᱪᱮᱱᱮᱞᱮ ᱵᱮᱱᱟᱣᱮᱫᱼᱟᱭ᱾ ᱢᱮᱱᱠᱷᱟᱱ ᱟᱵᱚ ᱡᱮ ᱱᱩᱠᱩ ᱢᱟᱹᱡᱷᱤ ᱠᱚ ᱦᱩᱭᱱᱟ, ᱯᱟᱨᱜᱟᱱᱟ ᱠᱚ ᱦᱩᱭᱱᱟ, ᱥᱮ ᱡᱟᱦᱟᱸ ᱥᱟᱶᱛᱟ ᱥᱮ ᱥᱚᱢᱟᱡᱽ ᱥᱮ ᱡᱟᱦᱟᱸᱭ ᱢᱟᱹᱡᱷᱤ ᱟᱢ ᱢᱤᱫᱴᱟᱝ ᱩᱯᱨᱩᱢᱮ ᱮᱢᱟᱢ ᱠᱟᱱᱟ, ᱩᱱᱤᱢ ᱨᱳᱥᱴᱮᱭᱟ, ᱠᱟᱹᱴᱤᱡ ᱱᱤᱡᱮ ᱦᱚᱸ ᱩᱭᱦᱟᱹᱨᱚᱜ ᱫᱚᱨᱠᱟᱨ ᱥᱟᱱᱟᱢ ᱦᱚᱲ ᱜᱮ ᱟᱵᱚ ᱠᱚ, ᱡᱮ ᱤᱧ ᱪᱮᱫ ᱤᱧ ᱨᱳᱥᱴᱮᱜᱼᱟ᱾ ᱱᱚᱰᱮ ᱫᱚ ᱟᱵᱚ ᱱᱚᱝᱠᱟᱜ ᱠᱟᱱᱟ, ᱤᱧ ᱫᱩᱧ ᱚᱸᱡᱽᱨᱟ ᱜᱮᱭᱟ ᱟᱨ ᱦᱚᱲᱟᱜ ᱫᱚ ᱚᱸᱡᱽᱨᱟᱧ ᱧᱮᱞ ᱧᱟᱢᱮᱜᱼᱟ, ᱟᱹᱰᱤ ᱚᱸᱡᱽᱨᱟ ᱟᱠᱟᱱ ᱫᱚ᱾ ᱱᱚᱜᱼᱚ ᱱᱟ ᱠᱚᱫᱚ ᱨᱚᱲ ᱠᱟᱹᱴᱤᱡ ᱠᱚᱱᱴᱨᱳᱞ ᱞᱮᱠᱷᱟᱱ ᱟᱵᱚ ᱞᱟᱹᱜᱤᱫ, ᱟᱵᱚᱣᱟᱜ ᱥᱟᱶᱛᱟ ᱠᱚ ᱞᱟᱹᱜᱤᱫ ᱟᱹᱰᱤ ᱱᱟᱯᱟᱭᱚᱜᱼᱟ᱾ ᱜᱚᱢᱦᱟ ᱯᱟᱨᱟᱵᱽ, ᱱᱚᱣᱟ ᱫᱚ ᱛᱤᱥ ᱠᱷᱚᱱᱟᱜ ᱱᱚᱝᱠᱟ ᱱᱚᱣᱟ ᱫᱤᱥᱚᱢ ᱨᱮ ᱧᱮᱞ ᱧᱟᱢᱚᱜ ᱠᱟᱱᱟ? ᱜᱚᱢᱦᱟ ᱯᱟᱨᱟᱵᱽ ᱫᱚ ᱟᱵᱚ ᱢᱟ ᱥᱟᱱᱟᱢ ᱦᱚᱲ ᱵᱚ ᱵᱟᱲᱟᱭᱟ, ᱱᱚᱣᱟ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱵᱚ᱾ ᱡᱩᱫᱤ ᱯᱩᱭᱞᱩ ᱢᱟᱹᱱᱢᱤ ᱟᱯᱮ ᱯᱮ ᱢᱮᱱᱟ ᱪᱮᱫ ᱞᱮᱠᱟᱛᱮ ᱠᱟᱱᱟ ᱵᱚ, ᱮᱱᱠᱷᱟᱱ ᱯᱩᱭᱞᱩ ᱟᱵᱚᱣᱟᱜ ᱱᱚᱣᱟ ᱨᱮᱱᱟᱜ ᱩᱫᱟᱦᱚᱨᱚᱱ ᱡᱟᱦᱟᱸ ᱵᱚ ᱮᱠᱡᱟᱢᱯᱚᱞ ᱵᱚ ᱧᱮᱞᱟ, ᱱᱚᱣᱟ ᱨᱮ ᱟᱵᱚᱣᱟᱜ ᱡᱩᱫᱤ ᱠᱟᱨᱟᱢ ᱵᱤᱱᱛᱤ ᱥᱮ ᱠᱟᱨᱟᱢ ᱡᱟᱦᱟᱸᱭ ᱡᱟᱦᱟᱸᱭ ᱦᱚᱲ ᱠᱚ ᱵᱚᱸᱜᱟᱜ ᱠᱟᱱᱟ, ᱩᱱᱠᱩᱣᱟᱜ ᱚᱲᱟᱜ ᱨᱮ ᱠᱟᱨᱟᱢ ᱵᱤᱱᱛᱤ ᱫᱟᱨᱟᱭ ᱛᱮ ᱢᱟᱹᱱᱢᱤ ᱥᱤᱨᱡᱚᱱ ᱨᱮᱱᱟᱜ ᱠᱟᱛᱷᱟ, ᱚᱛ ᱚᱯᱮᱞ ᱨᱮᱱᱟᱜ ᱠᱟᱛᱷᱟ ᱵᱟᱰᱟᱭᱚᱜᱼᱟ᱾ ᱮᱱᱠᱷᱟᱱ ᱱᱚᱜᱼᱚᱸᱰᱮ ᱠᱷᱚᱱ ᱜᱮ ᱵᱟᱰᱟᱭᱚᱜᱼᱟ ᱡᱮ ᱟᱵᱚ ᱜᱮ ᱱᱚᱣᱟ ᱫᱷᱟᱹᱨᱛᱤ ᱪᱮᱫ ᱞᱮᱠᱟᱛᱮ ᱵᱮᱱᱟᱣ ᱞᱮᱱᱟ, ᱪᱮᱫ ᱞᱮᱠᱟ ᱵᱮᱱᱟᱣ ᱮᱱᱟ, ᱚᱠᱚᱭ ᱠᱚᱠᱚ ᱵᱮᱱᱟᱣ ᱞᱮᱜᱼᱟ, ᱚᱱᱟ ᱡᱤᱱᱤᱥ ᱫᱚ ᱥᱟᱱᱛᱟᱲ ᱦᱚᱲ ᱜᱮᱠᱚ ᱵᱟᱰᱟᱭᱟ᱾ ᱟᱨ ᱚᱱᱟ ᱞᱮᱠᱟ ᱛᱮᱜᱮ ᱟᱵᱚ ᱥᱟᱱᱛᱟᱲ ᱦᱚᱲ ᱫᱚ ᱥᱮ ᱟᱵᱚᱨᱮᱱ ᱟᱹᱜᱤᱞ ᱦᱟᱯᱲᱟᱢ ᱠᱚᱫᱚ ᱩᱱᱠᱩ ᱱᱚᱣᱟ ᱦᱚᱸᱠᱚ ᱵᱟᱰᱟᱭ ᱞᱮᱜᱼᱟ ᱡᱮ ᱫᱷᱟᱹᱨᱛᱤ ᱪᱮᱫ ᱞᱮᱠᱟᱛᱮ ᱟᱹᱪᱩᱨᱚᱜ ᱠᱟᱱᱟ᱾ ᱟᱵᱚ ᱫᱚ ᱧᱮᱞ ᱯᱮ, ᱫᱷᱟᱹᱨᱛᱤ ᱡᱚᱠᱷᱚᱱ ᱟᱵᱚ ᱫᱚ ᱥᱤᱭᱳᱜ ᱠᱟᱱᱟ ᱵᱚ ᱡᱚᱡᱚᱢ ᱠᱷᱚᱱ ᱞᱮᱸᱜᱟ ᱥᱮᱱ, ᱜᱩᱨᱤᱡᱮᱜᱼᱟ ᱵᱚ ᱞᱮᱸᱜᱟ ᱥᱮᱱ᱾